ᱱᱤᱛᱚᱜ ᱫᱚ ᱠᱟᱹᱢᱤ ᱠᱷᱚᱱᱟᱜ ᱮ ᱨᱩᱣᱟᱹᱲ ᱮᱱᱟ᱾ ᱪᱮᱠᱟ ᱥᱤᱛᱩᱝ ᱵᱩᱡᱷᱟᱹᱣ ᱮᱱᱟ? ᱫᱚᱢᱮ ᱥᱤᱛᱩᱝ᱾ ᱡᱚᱦᱟᱨ ᱜᱮ ᱥᱟᱱᱟᱢ ᱠᱚ, ᱱᱟᱣᱟ ᱫᱤᱱ ᱱᱟᱣᱟ ᱵᱞᱚᱜ ᱠᱟᱛᱮ ᱟᱨᱦᱚᱸᱧ ᱥᱮᱴᱮᱨ ᱟᱠᱟᱱ ᱛᱟᱵᱚᱱᱟ᱾ ᱟᱹᱰᱤ ᱫᱤᱱ ᱠᱷᱚᱱᱟᱜ ᱜᱮ ᱵᱞᱚᱜ ᱜᱮ ᱵᱟᱹᱧ ᱵᱮᱱᱟᱣ ᱫᱟᱲᱮᱭᱟᱜ ᱠᱟᱱᱟ, ᱱᱚᱝᱠᱟ ᱡᱷᱟᱢᱮᱞᱟ ᱠᱚ ᱛᱟᱦᱮᱸ ᱠᱟᱱᱟ, ᱟᱹᱰᱤ ᱜᱟᱱ ᱡᱷᱟᱢᱮᱞᱟ ᱠᱚ ᱛᱟᱦᱮᱸ ᱠᱟᱱᱟ, ᱚᱱᱟ ᱛᱮᱜᱮ ᱵᱞᱚᱜ ᱠᱚᱜᱮ ᱵᱟᱝ ᱦᱤᱡᱩᱜ ᱠᱟᱱ ᱛᱟᱦᱮᱸᱫ᱾ ᱟᱨ ᱱᱤᱭᱟᱹ ᱛᱟᱭᱱᱚᱢ ᱫᱚ ᱢᱚᱱᱮ ᱦᱩᱭᱩᱜ ᱠᱟᱱᱟ ᱫᱤᱱᱟᱹᱢ ᱜᱮ ᱦᱟᱸᱜ ᱠᱚᱱᱴᱤᱱᱤᱭᱩ ᱞᱟᱦᱟ ᱞᱮᱠᱟ ᱜᱮ ᱦᱟᱸᱜ ᱵᱞᱚᱜ ᱠᱚ ᱰᱟᱞᱟᱣ ᱤᱫᱤ ᱦᱩᱭᱩᱜᱼᱟ᱾ ᱪᱮᱫᱟᱜ ᱥᱮ ᱟᱨ ᱱᱤᱭᱟᱹ ᱛᱟᱞᱟ ᱨᱮᱫᱚ ᱦᱚᱸᱜᱼᱚᱭ ᱢᱤᱫᱴᱟᱝ ᱥᱤᱡᱤᱱ ᱠᱚ ᱪᱟᱞᱟᱜ ᱠᱟᱱ ᱛᱟᱦᱮᱸᱫ, ᱢᱟᱜ ᱢᱚᱬᱮ, ᱛᱟᱨᱯᱚᱨ ᱦᱩᱭᱩᱜ ᱠᱟᱱᱟ ᱢᱚᱬᱮ ᱢᱟᱦᱟ, ᱵᱷᱟᱸᱰᱟᱱ, ᱵᱟᱯᱞᱟ, ᱦᱮᱱᱛᱮᱱ, ᱚᱱᱟ ᱠᱚᱨᱮ ᱠᱟᱹᱴᱤᱡ ᱡᱷᱟᱢᱮᱞᱟ ᱵᱟᱲᱟ ᱠᱚ ᱛᱟᱦᱮᱸ ᱦᱩᱭ ᱞᱮᱱᱟ, ᱚᱱᱟ ᱦᱚᱛᱮᱡ ᱛᱮ ᱵᱞᱚᱜ ᱠᱚᱦᱚᱸ ᱵᱟᱝ ᱦᱤᱡᱩᱜ ᱠᱟᱱ ᱛᱟᱦᱮᱸᱫ᱾ ᱛᱟᱨᱯᱚᱨ ᱦᱟᱱᱮ ᱟᱹᱰᱤ ᱫᱤᱱ ᱞᱟᱭᱤᱵᱷ ᱠᱚᱨᱮ ᱦᱚᱸᱧ ᱞᱟᱹᱭ ᱟᱠᱟᱫ ᱛᱟᱵᱚᱱᱟ ᱡᱮ ᱠᱟᱹᱴᱤᱡ ᱥᱚᱢᱚᱥᱥᱟ ᱛᱟᱦᱮᱸ ᱠᱟᱱᱟ, ᱞᱚᱝ ᱵᱷᱤᱰᱤᱭᱳ ᱟᱹᱜᱩ ᱨᱮᱭᱟᱜ, ᱚᱱᱟ ᱦᱚᱛᱮᱡ ᱛᱮ ᱠᱟᱹᱴᱤᱡ ᱥᱚᱢᱚᱥᱥᱟ ᱛᱟᱦᱮᱸ ᱠᱟᱱᱟ᱾ ᱟᱫᱚ ᱱᱤᱛᱚᱜ ᱫᱚ ᱥᱚᱢᱚᱥᱥᱟ ᱠᱷᱚᱱᱟᱜ ᱫᱚ ᱦᱟᱸᱜ ᱪᱷᱩᱰᱟᱹᱨ ᱦᱩᱭ ᱠᱟᱱᱟ, ᱚᱱᱟ ᱥᱚᱢᱚᱥᱥᱟ ᱠᱚᱫᱚ ᱥᱚᱢᱟᱫᱷᱟᱱ ᱦᱩᱭ ᱠᱟᱱᱟ᱾ ᱟᱫᱚ ᱠᱚᱱᱴᱤᱱᱤᱭᱩ ᱜᱮ ᱦᱟᱸᱜ ᱫᱤᱱᱟᱹᱢ ᱵᱞᱚᱜ ᱟᱹᱜᱩ ᱦᱩᱭᱩᱜᱼᱟ᱾ ᱟᱨ ᱛᱮᱦᱮᱧ ᱫᱚ ᱢᱚᱴᱟᱢᱩᱴᱤ ᱴᱷᱤᱠ ᱴᱷᱟᱠ ᱜᱮᱭᱟ, ᱚᱭᱮᱫᱟᱨ ᱠᱚᱦᱚᱸ ᱴᱷᱤᱠ ᱴᱷᱟᱠ ᱜᱮᱭᱟ᱾ ᱠᱤᱪᱷᱩ ᱫᱤᱱ ᱞᱟᱦᱟ ᱠᱷᱚᱱᱟᱜ ᱜᱮ ᱜᱚᱨᱚᱢ ᱛᱟᱦᱮᱸ ᱠᱟᱱᱟ, ᱜᱚᱨᱚᱢ ᱛᱟᱭᱱᱚᱢ ᱠᱷᱚᱱᱟᱜ ᱜᱮ ᱱᱚᱛᱮ ᱫᱚ ᱢᱮᱜᱽᱞᱟ ᱢᱮᱜᱽᱞᱟ ᱚᱭᱮᱫᱟᱨ ᱮ ᱫᱚᱦᱚ ᱠᱟᱫᱟ ᱦᱚᱞᱟ, ᱟᱨ ᱛᱮᱦᱮᱧ ᱫᱚ ᱢᱮᱜᱽᱞᱟ ᱢᱮᱜᱽᱞᱟ ᱚᱭᱮᱫᱟᱨ ᱢᱮᱱᱟᱜᱼᱟ, ᱛᱮᱦᱮᱧ ᱦᱚᱸ ᱢᱮᱜᱽᱞᱟ ᱢᱮᱜᱽᱞᱟ ᱚᱭᱮᱫᱟᱨ ᱢᱮᱱᱟᱜᱼᱟ᱾ ᱛᱚ ᱱᱤᱝᱠᱟᱹ ᱚᱭᱮᱫᱟᱨ ᱛᱟᱦᱮᱸ ᱞᱮᱱᱠᱷᱟᱱ ᱛᱚ ᱟᱹᱰᱤ ᱢᱚᱡᱽ ᱵᱩᱡᱷᱟᱹᱜᱼᱟ, ᱵᱟᱝᱠᱷᱟᱱ ᱡᱮ ᱦᱟᱨᱛᱮ ᱥᱤᱛᱩᱝ ᱠᱚ ᱛᱟᱦᱮᱸ ᱠᱟᱱ ᱛᱟᱦᱮᱸᱫ ᱟᱨ ᱜᱚᱨᱚᱢ, ᱥᱮᱛᱟᱜ ᱱᱚᱜᱼᱚᱭ ᱱᱤᱛᱚᱜ 7:30 ᱵᱟᱡᱟᱜ ᱠᱟᱱᱟ, 7:30 ᱠᱷᱚᱱᱟᱜ ᱡᱮ ᱜᱚᱨᱚᱢ ᱟᱨ ᱥᱤᱛᱩᱝ ᱠᱚ ᱛᱟᱦᱮᱸ ᱠᱟᱱᱟ ᱥᱮ ᱟᱹᱰᱤ, ᱢᱟᱱᱮ ᱪᱮᱫ ᱠᱚ ᱞᱟᱹᱭᱟ, ᱵᱟᱝ ᱴᱷᱤᱠ ᱞᱮᱠᱟ ᱜᱮ ᱛᱟᱦᱮᱸ ᱠᱟᱱᱟ᱾ ᱛᱚ ᱥᱤᱡᱤᱱ ᱦᱚᱸ ᱥᱤᱡᱤᱱ ᱠᱟᱱᱟ, ᱵᱟᱝ ᱴᱷᱤᱠ ᱨᱮᱭᱟᱜ ᱫᱚ ᱪᱮᱫ ᱦᱚᱸ ᱵᱟᱝ ᱠᱟᱱᱟ᱾ ᱟᱨ ᱱᱤᱭᱟᱹ ᱛᱟᱞᱟ ᱠᱷᱚᱱᱟᱜ ᱜᱮ ᱦᱟᱸᱜ ᱱᱚᱝᱠᱟ ᱡᱷᱟᱢᱮᱞᱟ ᱠᱚ ᱛᱟᱦᱮᱸ ᱤᱫᱤᱜ ᱠᱟᱱᱟ, ᱚᱲᱟᱜ ᱠᱚᱨᱮᱱᱟᱜ ᱠᱟᱹᱢᱤ, ᱵᱟᱹᱫᱽ ᱵᱟᱹᱭᱦᱟᱹᱲ ᱠᱚᱨᱮᱱᱟᱜ ᱠᱟᱹᱢᱤ, ᱥᱟᱶᱛᱮ ᱯᱮᱲᱟ ᱯᱟᱹᱣᱨᱟᱹ, ᱵᱷᱟᱸᱰᱟᱱ, ᱵᱟᱯᱞᱟ, ᱢᱟᱜ ᱢᱚᱬᱮ, ᱦᱟᱱᱟ ᱱᱟᱣᱟ ᱱᱮᱣᱛᱟ ᱠᱚ ᱛᱟᱦᱮᱸ ᱠᱟᱱᱟ᱾ ᱚᱱᱟ ᱠᱚᱨᱮ ᱠᱤᱪᱷᱩ ᱠᱤᱪᱷᱩ ᱡᱟᱭᱜᱟ ᱠᱚᱨᱮ ᱫᱚ ᱮᱸᱰᱮᱞ ᱦᱩᱭ ᱠᱟᱱᱟ, ᱠᱤᱪᱷᱩ ᱠᱤᱪᱷᱩ ᱫᱚ ᱚᱲᱟᱜ ᱨᱮᱱᱟᱜ ᱠᱟᱹᱢᱤ ᱠᱚᱦᱚᱸ ᱧᱮᱞ ᱦᱩᱭ ᱠᱟᱱᱟ᱾ ᱱᱚᱝᱠᱟ ᱠᱟᱛᱮ ᱜᱮ ᱦᱟᱸᱜ ᱢᱮᱱᱮᱡᱽᱢᱮᱱᱴ ᱤᱫᱤ ᱦᱩᱭ ᱠᱟᱱᱟ᱾ ᱟᱨ ᱡᱷᱚᱛᱚ ᱡᱟᱭᱜᱟ ᱨᱮᱦᱚᱸ ᱥᱟᱢᱤᱞ ᱢᱩᱥᱠᱤᱞᱚᱜ ᱠᱟᱱᱟ, ᱪᱟᱞᱟᱣ ᱦᱚᱸ ᱢᱩᱥᱠᱤᱞᱚᱜ ᱠᱟᱱᱟ᱾ ᱮᱱᱛᱮ ᱨᱮᱦᱚᱸ ᱠᱤᱪᱷᱩ ᱠᱤᱪᱷᱩ ᱡᱟᱭᱜᱟ ᱠᱚᱫᱚ ᱦᱟᱸᱜ ᱞᱮ ᱪᱟᱞᱟᱣ ᱠᱟᱱᱟᱞᱮ ᱥᱚᱨᱴᱠᱟᱴ ᱫᱷᱟᱨᱟ ᱛᱮ, ᱢᱟᱱᱮ ᱛᱮᱦᱮᱧ ᱟᱹᱭᱩᱵ ᱥᱮᱫ ᱛᱮ ᱪᱟᱞᱟᱣ ᱦᱩᱭ ᱠᱟᱱᱟ, ᱫᱚᱥᱟᱨ ᱦᱤᱞᱳᱜ ᱠᱷᱟᱱ ᱜᱮ ᱥᱚᱸᱜᱮ ᱛᱮ ᱨᱩᱣᱟᱹᱲ ᱦᱮᱡ ᱦᱩᱭ ᱠᱟᱱᱟ᱾ ᱢᱟᱱᱮ ᱯᱚᱨᱤᱥᱛᱷᱤᱛᱤ ᱱᱚᱝᱠᱟ ᱛᱟᱦᱮᱸ ᱠᱟᱱᱟ ᱡᱮ ᱵᱟᱨᱥᱤᱧ ᱯᱮ ᱢᱟᱦᱟ ᱵᱟᱥᱟᱜ ᱟᱢ, ᱚᱱᱠᱟ ᱞᱮᱠᱟ ᱫᱚ ᱵᱟᱭ ᱦᱩᱭᱩᱜ ᱠᱟᱱ ᱛᱟᱦᱮᱸᱫ᱾ ᱮᱱᱛᱮ ᱨᱮᱦᱚᱸ ᱚᱱᱟ ᱛᱟᱞᱟ ᱠᱷᱚᱱᱟᱜ ᱜᱮ ᱯᱮᱲᱟ ᱠᱚ ᱥᱟᱶ ᱦᱚᱸ ᱪᱟᱞᱟᱣ ᱦᱩᱭ ᱠᱟᱱᱟ, ᱠᱚ ᱴᱷᱮᱱ ᱦᱚᱸ ᱪᱟᱞᱟᱣ ᱦᱩᱭ ᱠᱟᱱᱟ, ᱩᱱᱠᱩᱣᱟᱜ ᱥᱚᱱᱢᱟᱱ ᱞᱮᱠᱟ ᱛᱮᱦᱚᱸ ᱫᱚᱦᱚ ᱦᱩᱭ ᱠᱟᱱᱟ᱾ ᱛᱚᱵᱩ ᱟᱹᱰᱤ ᱜᱟᱱ ᱡᱟᱭᱜᱟ ᱠᱚᱨᱮ ᱫᱚ ᱦᱟᱸᱜ ᱵᱟᱝ ᱜᱮ ᱥᱮᱴᱮᱨ ᱦᱩᱭ ᱠᱟᱱᱟ ᱦᱟᱸᱜ᱾ ᱟᱫᱚ ᱚᱱᱟ ᱫᱚ ᱥᱚᱢᱚᱭ ᱨᱮᱱᱟᱜ ᱵᱤᱥᱮᱥ ᱫᱚᱢᱮ ᱪᱟᱯ᱾ ᱱᱚᱛᱮ ᱟᱞᱮ ᱱᱚᱛᱮ ᱢᱟ ᱵᱮᱝᱜᱚᱞ ᱯᱟᱦᱴᱟ ᱢᱟ ᱱᱚᱜᱼᱚᱭ ᱠᱤᱪᱷᱩ ᱫᱤᱱ ᱞᱟᱦᱟ ᱠᱷᱚᱱᱟᱜ ᱜᱮ ᱦᱳᱲᱳ ᱨᱮᱱᱟᱜ ᱠᱟᱹᱢᱤ ᱠᱚᱫᱚ ᱪᱟᱵᱟ ᱟᱠᱟᱱᱟ᱾ ᱚᱱᱟ ᱛᱟᱭᱱᱚᱢ ᱠᱷᱟᱱ ᱜᱮ ᱦᱚᱸᱜᱼᱚᱭ ᱵᱟᱫᱟᱢ, ᱚᱱᱟ ᱛᱟᱭᱱᱚᱢ ᱠᱷᱟᱱ ᱜᱮ ᱠᱷᱚᱥᱞᱟ ᱨᱮᱭᱟᱜ, ᱢᱟᱱᱮ, ᱠᱟᱹᱢᱤ ᱠᱚᱫᱚ ᱟᱹᱰᱤ ᱞᱮᱛᱟᱲ ᱧᱚᱜ ᱜᱮ ᱛᱚᱸᱜᱮ ᱛᱟᱦᱮᱱᱟ᱾ ᱟᱨ ᱟᱯᱱᱟᱨᱟᱜ ᱡᱩᱫᱤᱭᱳ ᱚᱱᱠᱟ ᱞᱮᱠᱟᱛᱮ ᱪᱟᱥ ᱵᱟᱹᱱᱩᱜ ᱨᱮᱦᱚᱸ, ᱦᱚᱲᱟᱜ ᱠᱚ ᱠᱟᱹᱢᱤ, ᱴᱟᱠᱟ ᱯᱚᱭᱥᱟ ᱠᱚᱦᱚᱸ ᱦᱟᱸᱜ ᱫᱚᱨᱠᱟᱨᱚᱜ ᱠᱟᱱᱟ, ᱦᱟᱱᱛᱮ ᱱᱟᱛᱮ ᱪᱟᱞᱟᱣ ᱢᱟᱱᱮ ᱴᱟᱠᱟ ᱯᱚᱭᱥᱟ ᱠᱚᱨᱮᱱᱟᱜ ᱦᱚᱸ ᱟᱹᱰᱤ ᱴᱟᱱ ᱯᱩᱲᱤᱭᱟᱹ ᱧᱩᱨ ᱜᱚᱫᱚᱜᱼᱟ᱾ ᱚᱱᱟ ᱛᱟᱞᱟ ᱠᱷᱚᱱᱟᱜ ᱜᱮ ᱠᱤᱪᱷᱩ ᱢᱮᱱᱮᱡᱽᱢᱮᱱᱴ ᱠᱟᱛᱮᱫ ᱜᱮ ᱠᱟᱹᱢᱤ ᱠᱚᱫᱚ ᱪᱟᱞᱟᱣ ᱤᱫᱤ ᱦᱩᱭᱩᱜ ᱠᱟᱱᱟ᱾ ᱟᱨ ᱫᱟᱠᱟ ᱠᱚᱫᱚ ᱱᱤᱛ ᱜᱷᱟᱹᱲᱤᱡ ᱜᱮ ᱦᱟᱸᱜ ᱤᱧ ᱡᱚᱢ ᱟᱠᱟᱫ ᱛᱟᱵᱚᱱᱟ᱾ ᱟᱫᱚ ᱤᱧᱟᱹᱜ ᱰᱤᱭᱩᱴᱤ ᱫᱚ ᱡᱟᱦᱟᱸ ᱢᱮᱨᱚᱢ ᱟᱲᱟᱜ ᱨᱮᱱᱟᱜ ᱠᱟᱹᱢᱤ ᱠᱚ ᱛᱟᱦᱮᱱ ᱛᱤᱧᱟᱹ, ᱚᱱᱟ ᱠᱚᱜᱮ ᱦᱟᱸᱜ ᱠᱟᱹᱢᱤ ᱦᱩᱭᱩᱜᱼᱟ᱾ ᱟᱨ ᱛᱮᱦᱮᱧ ᱫᱚ ᱵᱤᱴᱤ ᱟᱡ ᱭᱩ ᱫᱚ ᱚᱲᱟᱜ ᱨᱮᱭᱟᱜ ᱜᱮ ᱠᱟᱹᱢᱤ ᱦᱟᱸᱜ, ᱵᱟᱫᱚᱢ ᱩᱯᱲᱟᱹᱣ ᱠᱟᱹᱢᱤ ᱠᱚ ᱪᱟᱞᱟᱣ ᱠᱟᱱᱟ ᱠᱚ, ᱛᱮᱦᱮᱧ ᱠᱷᱟᱱ ᱜᱮ ᱦᱟᱸᱜ ᱚᱱᱛᱮ ᱫᱚᱠᱚ ᱪᱟᱵᱟᱭᱟᱠᱚ᱾ ᱟᱨ ᱪᱮᱫ ᱤᱧ ᱢᱮᱱ ᱛᱟᱵᱚᱱᱟ, ᱪᱚᱞᱚ ᱵᱞᱚᱜ ᱨᱮ᱾ ᱱᱤᱛ ᱫᱚ ᱢᱮᱨᱚᱢᱤᱧ ᱟᱲᱟᱜ ᱠᱮᱫ ᱠᱚᱣᱟ, ᱢᱮᱨᱚᱢ ᱱᱩᱠᱩᱧ ᱞᱟᱜᱟ ᱤᱫᱤᱭᱮᱫ ᱠᱚᱣᱟ ᱦᱟᱸᱜ ᱠᱷᱟᱡ, ᱚᱱᱟ ᱵᱟᱲᱜᱮ ᱞᱟᱛᱟᱨ ᱥᱮᱫ ᱤᱧ ᱞᱟᱜᱟ ᱤᱫᱤᱭᱮᱫ ᱠᱚᱣᱟ᱾ ᱟᱨ ᱛᱮᱦᱮᱧ ᱫᱚ ᱥᱤᱛᱩᱝ ᱵᱟᱹᱱᱩᱜᱼᱟ, ᱨᱮᱭᱟᱲ ᱨᱮᱭᱟᱲ ᱦᱚᱭ ᱜᱮ ᱢᱮᱱᱟᱜᱼᱟ ᱦᱟᱸᱜ ᱠᱷᱟᱡ, ᱵᱮᱥ ᱪᱚᱨᱚᱠ ᱧᱚᱜ ᱵᱩᱡᱷᱟᱹᱜ ᱠᱟᱱᱟ᱾ ᱚᱱᱟ ᱦᱚᱛᱮᱡ ᱛᱮ ᱥᱮᱛᱟᱜ ᱥᱮᱛᱟᱜ ᱤᱧ ᱞᱟᱜᱟ ᱤᱫᱤᱭᱮᱫ ᱠᱚᱣᱟ᱾ ᱱᱩᱠᱩ ᱠᱚ ᱪᱟᱞᱟᱜ ᱠᱟᱱᱟ ᱠᱚ, ᱩᱱᱠᱩ ᱠᱚ ᱞᱟᱭᱤᱱ ᱟᱠᱟᱱ ᱛᱤᱧᱟ ᱦᱟᱱᱛᱮ, ᱠᱤᱪᱷᱩ ᱢᱮᱱᱟᱜ ᱠᱚᱣᱟ ᱠᱚ ᱞᱟᱦᱟ ᱯᱩᱨᱟᱹ ᱤᱫᱤ᱾ ᱵᱟᱹᱭᱦᱟᱹᱲ ᱥᱮᱫ ᱨᱮᱜᱮ ᱦᱮᱡ ᱟᱠᱟᱱ ᱛᱟᱵᱚᱱᱟ᱾ ᱟᱹᱰᱤ ᱪᱚᱨᱚᱠ ᱥᱟᱺᱦᱤᱡ ᱮ ᱦᱚᱭ ᱫᱟᱭ ᱥᱮᱛᱟᱜ ᱥᱮᱛᱟᱜ, ᱟᱹᱰᱤ ᱱᱟᱯᱟᱭ ᱧᱚᱜ ᱵᱩᱡᱷᱟᱹᱜ ᱠᱟᱱᱟ᱾ ᱛᱟᱨᱯᱚᱨ ᱵᱟᱹᱭᱦᱟᱹᱲ ᱫᱚ ᱯᱩᱨᱟᱹ ᱠᱷᱟᱹᱞᱤ ᱟᱠᱟᱱᱟ᱾ ᱢᱟᱲᱟᱝ ᱡᱮᱢᱚᱱ ᱪᱮᱫᱠᱟ ᱛᱟᱦᱮᱸ ᱠᱟᱱ ᱛᱟᱦᱮᱸᱫ, ᱱᱚᱣᱟ ᱠᱚᱨᱮ ᱯᱩᱨᱟᱹ ᱪᱟᱥ ᱛᱮ ᱯᱮᱨᱮᱡ ᱪᱟᱵᱟ ᱛᱟᱦᱮᱸ ᱠᱟᱱᱟ, ᱚᱱᱠᱟ ᱞᱮᱠᱟ ᱫᱚ ᱱᱤᱛᱚᱜ ᱫᱚ ᱵᱟᱹᱱᱩᱜᱼᱟ, ᱯᱩᱨᱟᱹ ᱯᱷᱟᱸᱠᱟ ᱩᱛᱟᱹᱨ ᱠᱟᱫᱟᱭ᱾ ᱟᱨ ᱱᱤᱛᱚᱜ ᱦᱟᱞᱠᱟ ᱦᱟᱞᱠᱟ ᱢᱮᱜᱷᱞᱟ ᱢᱮᱜᱷᱞᱟ ᱥᱤᱛᱩᱝ ᱮ ᱮᱢᱟᱜ ᱠᱟᱱᱟᱭ, ᱚᱱᱠᱟ ᱫᱚ ᱵᱟᱝ, ᱢᱚᱴᱟᱢᱩᱴᱤ ᱦᱚᱭ ᱦᱚᱸ ᱦᱚᱭ ᱫᱟᱭ᱾ ᱟᱨ ᱱᱚᱣᱟ ᱥᱟᱭᱤᱰ ᱨᱮᱫᱚ ᱦᱟᱱᱮ ᱚᱱᱛᱮ ᱨᱮ ᱵᱟᱫᱚᱢ ᱠᱚ ᱪᱷᱟᱰᱟᱣ ᱫᱟ ᱢᱮᱥᱤᱱ ᱜᱟᱹᱰᱤ ᱛᱮ᱾ ᱟᱨ ᱟᱹᱰᱤ ᱪᱚᱨᱚᱠ ᱵᱩᱡᱷᱟᱹᱜ ᱠᱟᱱᱟ, ᱥᱮᱛᱟᱜ ᱥᱮᱛᱟᱜ ᱦᱮᱡ ᱦᱩᱭ ᱠᱟᱱᱟ, ᱵᱷᱟᱜᱮ ᱜᱮ ᱵᱩᱡᱷᱟᱹᱜ ᱠᱟᱱᱟ ᱯᱩᱨᱟᱹ᱾ ᱱᱚᱣᱟ ᱠᱚᱨᱮ ᱫᱚ ᱞᱟᱦᱟ ᱡᱮᱢᱚᱱ ᱛᱟᱦᱮᱸ ᱠᱟᱱ ᱛᱟᱵᱚᱱ ᱛᱟᱦᱮᱸᱫ, ᱯᱩᱨᱟᱹ ᱮᱠᱫᱚᱢ ᱪᱟᱥ, ᱦᱳᱲᱳ ᱪᱟᱥ ᱛᱟᱦᱮᱸ ᱠᱟᱱᱟ ᱱᱚᱣᱟ ᱠᱚᱨᱮ ᱫᱚ᱾ ᱟᱨ ᱪᱮᱛᱟᱱ ᱯᱟᱦᱴᱟ ᱨᱮᱫᱚ ᱦᱟᱸᱜ ᱠᱷᱟᱡ ᱥᱚᱵᱽᱡᱤ ᱠᱚ ᱪᱟᱥ ᱛᱟᱦᱮᱸ ᱠᱟᱱᱟ᱾ ᱟᱨ ᱱᱚᱣᱟ ᱞᱟᱛᱟᱨ ᱯᱟᱦᱴᱟ ᱨᱮᱫᱚ ᱛᱟᱦᱮᱸ ᱠᱟᱱᱟ ᱦᱳᱲᱳ ᱪᱟᱥ, ᱵᱟᱹᱲᱛᱤ ᱥᱤᱛᱩᱝ ᱫᱤᱱ ᱨᱮᱱᱟᱜ ᱦᱳᱲᱳ ᱪᱟᱥ ᱛᱟᱦᱮᱸ ᱠᱟᱱᱟ᱾ ᱛᱟᱨᱯᱚᱨ ᱤᱧᱟᱹᱜ ᱛᱟᱭᱱᱚᱢ ᱫᱚ ᱦᱟᱱᱮ, ᱤᱧᱟᱹᱜ ᱛᱟᱭᱱᱚᱢ ᱫᱷᱟᱨᱮ ᱯᱮ ᱧᱮᱞ ᱫᱟᱲᱮᱭᱟᱜ ᱠᱟᱱᱟ, ᱚᱱᱟ ᱠᱚᱨᱮ ᱫᱚ ᱢᱤᱫᱴᱟᱝ ᱴᱚᱯᱨᱟ ᱠᱚ ᱥᱤ ᱠᱟᱫᱟ ᱠᱚ, ᱢᱤᱫᱴᱟᱝ ᱵᱟᱹᱫᱽ ᱠᱚ ᱥᱤ ᱠᱟᱫᱟ ᱠᱚ᱾ ᱚᱱᱟ ᱨᱮᱫᱚ ᱦᱟᱸᱜ ᱱᱚᱜᱼᱚᱭ ᱵᱚᱨᱥᱟ ᱨᱮᱭᱟᱜ ᱦᱳᱲᱳ ᱪᱟᱥ ᱦᱩᱭᱩᱜᱼᱟ, ᱚᱱᱟᱜᱮ ᱦᱟᱸᱜ ᱤᱛᱟᱹ ᱦᱳᱲᱳ ᱠᱚ ᱮᱨ ᱟᱠᱚ, ᱛᱚᱞᱟᱭᱟᱠᱚ ᱚᱱᱟ ᱡᱟᱭᱜᱟ ᱨᱮᱫᱚ, ᱚᱱᱟ ᱦᱚᱛᱮᱡ ᱛᱮᱠᱚ ᱥᱤ ᱠᱟᱫᱟ᱾ ᱟᱨ ᱟᱹᱰᱤ ᱪᱚᱨᱚᱠ ᱵᱩᱡᱷᱟᱹᱜ ᱠᱟᱱᱟ᱾ ᱱᱮᱛᱟᱨ ᱥᱚᱢᱚᱭ ᱫᱚ ᱚᱱᱟ ᱵᱟᱹᱫᱽ ᱵᱟᱹᱭᱦᱟᱹᱲ ᱠᱚᱨᱮ ᱫᱚ ᱟᱹᱰᱤ ᱪᱚᱨᱚᱠ ᱥᱮᱛᱟᱜ ᱨᱮᱫᱚ ᱵᱩᱡᱷᱟᱹᱜᱼᱟ, ᱥᱮᱛᱟᱜ ᱛᱟᱨᱟᱥᱤᱧ ᱫᱚ ᱟᱹᱰᱤ ᱱᱟᱯᱟᱭ ᱧᱚᱜ ᱵᱩᱡᱷᱟᱹᱜ ᱛᱟᱵᱚᱱᱟ᱾ ᱫᱚᱢᱮ ᱥᱤᱛᱩᱝ ᱵᱩᱡᱷᱟᱹᱣ ᱮᱱᱟ᱾ ᱵᱟᱭᱨᱮ ᱫᱚᱢᱮ ᱥᱤᱛᱩᱝ ᱠᱟᱫᱟᱭ, ᱞᱟᱹᱭᱫᱟᱭ ᱥᱤᱢ ᱦᱟᱸᱰᱮ ᱱᱟᱰᱮ ᱠᱚ ᱵᱮᱞᱮᱭᱮᱫ ᱛᱟᱞᱮᱭᱟ, ᱚᱱᱟ ᱜᱮᱞᱤᱧ ᱧᱮᱞᱮᱫ ᱛᱟᱦᱮᱸᱫ᱾ ᱟᱨ ᱩᱱᱤ ᱚᱸᱰᱮ ᱢᱤᱫᱴᱟᱝ ᱥᱤᱢᱮ ᱵᱮᱞᱮ ᱠᱟᱫᱟᱭ ᱦᱟᱸᱜ᱾ ᱱᱚᱣᱟ ᱫᱚ ᱜᱚᱲᱟ ᱠᱟᱱᱟ, ᱢᱮᱨᱚᱢ ᱜᱚᱲᱟ᱾ ᱦᱚᱸᱜᱼᱚᱭ ᱱᱚᱰᱮ ᱢᱤᱫᱴᱟᱝ ᱥᱤᱢᱮ ᱵᱮᱞᱮ ᱠᱟᱫᱟᱭ᱾ ᱟᱨ ᱵᱮᱞᱮ ᱠᱟᱛᱮ ᱦᱚᱵᱚᱨ ᱠᱟᱫᱟ ᱱᱩᱭᱴᱟᱜ ᱫᱚ᱾ ᱟᱨ ᱱᱚᱰᱮ ᱵᱟᱨᱭᱟᱭ ᱵᱮᱞᱮ ᱠᱟᱫᱟ, ᱚᱠᱚᱭᱴᱟᱜ ᱥᱤᱢ ᱦᱟᱸᱜ ᱵᱟᱭ ᱫᱤᱥᱟᱹᱜ ᱠᱟᱱᱟᱭ ᱦᱟᱸᱜ᱾ ᱛᱤᱱ ᱠᱚᱨᱮ ᱪᱚᱠᱚ ᱵᱮᱞᱮᱭᱮᱫᱟ᱾ ᱟᱨ ᱱᱚᱰᱮ ᱢᱤᱫᱴᱟᱝ ᱮ ᱵᱮᱞᱮ ᱠᱟᱫᱟᱭ, ᱱᱚᱜᱼᱚᱭ ᱱᱚᱰᱮ ᱢᱤᱫᱴᱟᱝ᱾ ᱟᱨ ᱦᱟᱱᱟ ᱠᱚᱪᱟ ᱨᱮ, ᱚᱱᱟ ᱥᱤᱞᱯᱤᱧ ᱠᱚᱪᱟ ᱨᱮ ᱦᱟᱸᱜ, ᱚᱱᱟ ᱠᱚᱪᱟ ᱨᱮ ᱱᱩᱭ ᱫᱚ ᱟᱹᱰᱤ ᱜᱟᱱᱮ ᱵᱮᱞᱮ ᱠᱟᱫᱟ ᱵᱟᱝ? ᱱᱩᱭ ᱫᱚ, ᱱᱩᱭᱴᱟᱜ ᱮᱸᱜᱟ ᱫᱚ ᱦᱟᱸᱜ ᱮ ᱴᱷᱤᱠᱟᱹᱜ ᱠᱟᱱᱟ᱾ ᱱᱩᱭ ᱫᱚ ᱦᱚᱸᱜᱼᱚᱭ ᱦᱚᱵᱚᱨ ᱟᱠᱟᱫᱟᱭ᱾ ᱢᱟᱱᱮ ᱩᱱᱤᱴᱟᱜ ᱜᱮ ᱚᱠᱚᱭᱴᱟᱜ ᱮ ᱵᱤᱞᱤᱭᱮᱫᱟᱭ, ᱩᱱᱤᱴᱟᱜ ᱜᱮ ᱦᱟᱸᱜ ᱵᱟᱞᱮ ᱫᱤᱥᱟᱹ ᱫᱟᱲᱮᱣᱟᱭ ᱠᱟᱱᱟ᱾ ᱟᱨ ᱦᱚᱸᱜᱼᱚ ᱱᱚᱝᱠᱟ ᱜᱚᱲᱟ ᱛᱟᱞᱮ, ᱢᱮᱨᱚᱢ ᱜᱚᱲᱟ ᱠᱟᱱ ᱛᱟᱞᱮᱭᱟ᱾ ᱟᱨ ᱢᱤᱫᱴᱟᱝ ᱵᱷᱮᱲᱮᱡ ᱮ ᱦᱮᱡ ᱟᱠᱟᱱᱟᱭ᱾ ᱱᱚᱛᱮ ᱠᱷᱚᱱᱟᱜ ᱴᱷᱤᱠ ᱧᱮᱧᱟᱢᱚᱜᱼᱟ᱾ ᱫᱚᱢᱮ ᱥᱤᱛᱩᱝ ᱵᱩᱡᱷᱟᱹᱣ ᱠᱟᱱᱟ᱾ ᱠᱩᱴᱷᱤᱱ ᱥᱤᱛᱩᱝ ᱟᱨ ᱥᱤᱛᱩᱝ ᱥᱤᱛᱩᱝ ᱜᱮ ᱱᱩᱭ ᱦᱚᱸ ᱠᱟᱹᱢᱤ ᱠᱷᱚᱱᱟᱜ ᱮ ᱨᱩᱣᱟᱹᱲ ᱦᱮᱡ ᱮᱱ ᱛᱟᱵᱚᱱᱟᱭ᱾ ᱟᱨ ᱤᱧ ᱦᱚᱸ ᱢᱮᱨᱚᱢ ᱠᱚᱧ ᱟᱲᱟᱜ ᱠᱚ ᱞᱟᱹᱜᱤᱫ ᱤᱧ ᱱᱤᱛᱚᱜ ᱫᱚᱧ ᱟᱨᱟ ᱵᱟᱨᱟᱭᱮᱫᱟ ᱦᱟᱸᱜ ᱢᱮᱨᱚᱢ ᱦᱚᱸ᱾ ᱩᱱᱠᱩ ᱚᱸᱰᱮ ᱠᱚ ᱢᱮᱱᱟᱜ ᱠᱚᱣᱟ, ᱱᱩᱠᱩ ᱩᱱᱟᱹᱜ ᱥᱤᱛᱩᱝ ᱥᱤᱛᱩᱝ ᱜᱤᱧ ᱟᱲᱟᱜ ᱠᱚᱣᱟ᱾ ᱛᱟᱨᱟᱥᱤᱧ ᱫᱚ ᱟᱨᱦᱚᱸ ᱟᱞᱮ ᱟᱹᱛᱩ ᱪᱮᱛᱟᱱ ᱴᱚᱞᱟ ᱥᱮᱫ ᱨᱮ ᱢᱟᱜ ᱢᱚᱬᱮ ᱦᱩᱭᱩᱜ ᱠᱟᱱᱟ, ᱮᱱᱮᱡ ᱠᱚ ᱪᱟᱞᱟᱜ ᱞᱟᱹᱜᱤᱫ᱾ ᱦᱮᱸ᱾